ᱚᱱᱟ ᱨᱮᱱᱟᱜ ᱧᱩᱛᱩᱢ, ᱠᱤᱱᱛᱩ ᱡᱚᱢᱮᱫ ᱟᱹᱧ ᱟᱹᱰᱤ ᱴᱮᱥᱴᱤ ᱵᱩᱡᱷᱟᱹᱜ ᱠᱟᱱᱟ᱾ ᱚᱱᱟ ᱡᱚᱢ ᱛᱮᱜᱮ ᱦᱚᱞᱟ ᱫᱚ ᱯᱮᱴ ᱠᱚᱛᱤᱧ ᱜᱚᱨᱚᱢ ᱩᱛᱟᱹᱨ ᱮᱱᱟ᱾ ᱦᱟᱯᱮ ᱪᱮᱫ, ᱱᱚᱣᱟ ᱫᱚ ᱢᱟᱹᱨᱤᱪ ᱜᱩᱸᱰᱟᱹ ᱠᱚ ᱞᱟᱴᱷᱟ ᱟᱠᱟᱫ ᱟᱨ ᱞᱩᱬᱚ, ᱟᱨ ᱪᱮᱫ ᱦᱚᱸ ᱵᱟᱹᱪᱩᱜ ᱟᱹᱱᱤᱡ᱾ ᱚᱱᱟᱜᱮ ᱟᱹᱰᱤ ᱥᱤᱵᱤᱞ᱾ ᱢᱩᱜ ᱢᱩᱠᱟ᱾ Welcome to DJ Anjor channel. Are you new in this channel? ᱵᱟᱹᱧ ᱧᱩᱭ ᱛᱟᱦᱮᱸᱫ, ᱱᱚᱜᱼᱚᱭ ᱱᱤᱭᱟᱹ ᱢᱤᱫᱴᱟᱝ ᱵᱚᱴᱚᱞ ᱥᱮᱛᱟᱜ ᱠᱷᱚᱱᱟᱜ ᱱᱤᱛᱚᱜ 11ᱴᱟ ᱫᱷᱟᱹᱵᱤᱡ ᱛᱮ ᱱᱤᱭᱟᱹ ᱜᱤᱧ ᱠᱷᱟᱹᱞᱤ ᱠᱟᱜᱼᱟ, ᱧᱩᱭᱮᱫᱼᱟ᱾ ᱫᱟᱜ ᱜᱮ ᱵᱟᱝ ᱛᱮᱛᱟᱝ ᱤᱧ ᱢᱟ, ᱚᱠᱟ ᱞᱮᱠᱟᱱᱤᱡ ᱦᱚᱲ ᱠᱟᱹᱱᱟᱹᱧ ᱛᱟ᱾ ᱴᱟᱨᱜᱮᱴ ᱤᱧ ᱫᱚᱦᱚ ᱠᱟᱜᱼᱟ, ᱱᱚᱣᱟ ᱫᱟᱜ ᱛᱮᱦᱮᱧ ᱫᱷᱤᱱᱟᱹᱝ ᱟᱹᱭᱩᱵ ᱥᱩᱫᱷᱟᱹ ᱛᱤᱧ ᱧᱩ ᱪᱟᱵᱟᱭᱟ᱾ ᱜᱟᱛᱮ ᱠᱚ, ᱢᱤᱫᱴᱟᱝ ᱡᱤᱱᱤᱥᱤᱧ ᱫᱮᱠᱷᱟᱣ ᱟᱯᱮᱭᱟ᱾ ᱦᱳᱭ, ᱚᱱᱟ ᱨᱮᱱᱟᱜ ᱧᱩᱛᱩᱢᱤᱧ ᱞᱟᱹᱭᱟ ᱥᱮ ᱵᱟᱹᱧ ᱞᱟᱹᱭᱟ? ᱵᱟᱝᱟ, ᱵᱟᱹᱧ ᱞᱟᱹᱭᱟ, ᱟᱯᱮ ᱜᱮ ᱢᱟ ᱧᱮᱞ ᱯᱮ᱾ ᱦᱮᱸ, ᱢᱟ ᱪᱚᱞᱚ᱾ ᱥᱟᱱᱟᱢ ᱠᱚᱜᱮ ᱡᱚᱦᱟᱨ᱾ ᱛᱮᱦᱮᱧ ᱟᱨ ᱢᱤᱫᱴᱟᱝ ᱱᱟᱣᱟ ᱵᱷᱤᱰᱤᱭᱳ ᱨᱤᱧ ᱥᱟᱹᱜᱩᱱ ᱫᱟᱨᱟᱢᱮᱫ ᱯᱮᱭᱟ᱾ ᱪᱮᱫ ᱞᱮᱠᱟ ᱢᱮᱱᱟᱜ ᱯᱮᱭᱟ ᱜᱟᱛᱮ ᱠᱚ? ᱤᱧ ᱫᱚ ᱟᱹᱰᱤ ᱢᱚᱡᱽ ᱨᱮᱜᱮ ᱢᱮᱱᱟᱜ ᱟᱠᱟᱫᱤᱧᱟ ᱟᱨ ᱟᱥᱚᱜ ᱠᱟᱹᱱᱟᱹᱧ ᱟᱯᱮ ᱥᱟᱱᱟᱢ ᱦᱚᱲ ᱯᱩᱨᱟᱹ ᱢᱚᱡᱽ ᱨᱮᱜᱮ ᱯᱮ ᱛᱟᱦᱮᱸ ᱠᱚᱜᱼᱟ᱾ ᱛᱮᱦᱮᱧ ᱫᱚ ᱥᱚᱱᱰᱮ ᱠᱟᱱᱟ᱾ ᱛᱚ ᱠᱚ ᱱᱩᱠᱩ ᱧᱮᱞ ᱫᱟᱲᱮᱭᱟᱠᱚ ᱠᱟᱱᱟ, ᱟᱭᱩ ᱱᱟ᱾ ᱜᱚᱝᱜᱷᱟ ᱩᱛᱩ ᱛᱮᱦᱮᱧ ᱫᱚ ᱥᱚᱱᱰᱮ ᱥᱯᱮᱥᱟᱞ ᱨᱮ ᱜᱚᱝᱜᱷᱟ ᱟᱨ ᱩᱞ ᱩᱛᱩ ᱱᱟᱜ ᱛᱮᱦᱮᱧ ᱫᱚ ᱦᱩᱭᱩᱜᱼᱟ᱾ ᱛᱚ ᱪᱮᱫ ᱞᱮᱠᱟ ᱞᱮ ᱩᱛᱩᱭᱟ ᱚᱱᱟ ᱫᱚ ᱵᱟᱞᱮ ᱫᱮᱠᱷᱟᱭᱟ, ᱩᱞᱤ ᱫᱟᱜ ᱠᱚᱯᱮ ᱡᱚᱨᱚ ᱮᱢᱟᱱᱟ ᱵᱷᱟᱹᱭ᱾ ᱜᱚᱝᱜᱷᱟ ᱟᱨ ᱩᱞ ᱩᱛᱩ ᱫᱚ ᱠᱚᱢ ᱥᱮ ᱥᱤᱵᱤᱞᱟ, ᱠᱷᱟᱹᱞᱤ ᱥᱟᱨᱟᱲ ᱥᱟᱨᱟᱲ ᱩᱞᱤ ᱫᱟᱜ ᱠᱚ ᱵᱷᱟᱨᱟᱲᱚᱜᱼᱟ, ᱦᱮᱸ ᱪᱮ ᱵᱟᱝᱟ? ᱛᱚ ᱟᱞᱮ ᱫᱚ ᱩᱱᱫᱤᱱ ᱦᱚᱸ ᱥᱚᱱᱰᱮ ᱨᱮᱫᱚ ᱵᱟᱞᱮ ᱪᱷᱩᱴᱤ ᱛᱟᱦᱮᱸᱫ, ᱥᱮᱱᱚᱜ ᱜᱮ ᱛᱟᱦᱮᱸᱫ ᱞᱮ᱾ ᱛᱚ ᱛᱮᱦᱮᱧ ᱫᱚ ᱤᱧ ᱫᱚ ᱱᱚᱣᱟ ᱠᱷᱟᱹᱛᱤᱨ ᱵᱟᱹᱧ ᱥᱮᱱ ᱞᱮᱱᱟ, ᱚᱲᱟᱜ ᱫᱩᱣᱟᱹᱨ ᱠᱚ ᱠᱟᱹᱴᱤᱡ ᱤᱧ ᱥᱟᱯᱷᱟ ᱥᱩᱛᱨᱟᱹ ᱧᱚᱜ ᱠᱮᱜᱼᱟ, ᱛᱟᱨᱯᱚᱨᱮ ᱠᱷᱟᱱᱛᱟ ᱠᱚ, ᱵᱮᱰᱥᱤᱴ ᱠᱚ, ᱚᱱᱟ ᱠᱚ ᱠᱟᱹᱴᱤᱡ ᱤᱧ ᱥᱟᱯᱷᱟ ᱥᱩᱛᱨᱟᱹ ᱧᱚᱜ ᱠᱮᱜᱼᱟ᱾ ᱞᱟᱥᱴ ᱨᱮ ᱤᱧ ᱦᱚᱸ ᱵᱚᱦᱚᱜ ᱠᱚ ᱟᱹᱨᱩᱵ ᱠᱟᱛᱮ ᱤᱧ ᱛᱩᱯᱩᱭᱮᱱᱟ᱾ ᱟᱨ ᱥᱮᱛᱟᱜ ᱵᱮᱨᱮᱫ ᱠᱟᱛᱮ ᱫᱚ ᱮᱠᱪᱩᱭᱮᱞᱤ ᱱᱚᱝᱠᱟ ᱦᱩᱭᱱᱟ, ᱥᱮᱛᱟᱜ ᱵᱮᱨᱮᱫ ᱠᱟᱛᱮ ᱫᱟᱠᱟ ᱩᱛᱩᱧ ᱤᱥᱤᱱ ᱜᱚᱫ ᱠᱮᱫ ᱛᱮ, ᱱᱟᱥᱛᱟ ᱞᱮᱠᱟ ᱱᱤᱱᱟᱹᱜ ᱜᱟᱱ ᱫᱟᱠᱟᱧ ᱡᱚᱢ ᱜᱚᱫ ᱠᱮᱫ ᱛᱮ, ᱛᱟᱭᱚᱢ ᱠᱷᱟᱱᱛᱟᱧ ᱥᱟᱯᱷᱟ ᱠᱮᱜᱼᱟ᱾ ᱚᱸᱰᱮ ᱠᱷᱚᱱ ᱫᱚ ᱦᱮᱡ ᱠᱟᱛᱮ ᱚᱱᱟ ᱪᱷᱟᱫᱽ ᱪᱮᱛᱟᱱ ᱨᱤᱧ ᱛᱟᱥᱮ ᱠᱮᱫ ᱛᱮ, ᱤᱱᱟᱹ ᱯᱚᱨᱮ ᱫᱚ ᱨᱩᱢ ᱯᱩᱨᱟᱹ ᱥᱚᱨᱯ ᱮᱢ ᱠᱟᱛᱮ, ᱫᱟᱜ ᱫᱩᱞ ᱠᱟᱛᱮ ᱜᱟᱥᱟᱣ ᱠᱮᱜ ᱟᱹᱧ ᱠᱚᱯᱲᱟ ᱛᱮ, ᱟᱨ ᱟᱹᱨᱩᱵ ᱯᱷᱩᱨᱪᱟᱹ ᱠᱮᱜ ᱟᱹᱧ᱾ ᱤᱱᱟᱹ ᱯᱚᱨᱮ ᱫᱚ ᱛᱩᱯᱩ ᱯᱷᱩᱨᱪᱟᱹ ᱵᱟᱲᱟᱭᱮᱱ ᱛᱤᱧ, ᱫᱟᱠᱟᱧ ᱡᱚᱢ ᱠᱮᱫ ᱛᱮ ᱠᱟᱹᱴᱤᱡ ᱤᱧ ᱨᱮᱥᱴ ᱧᱚᱜ ᱠᱮᱜᱼᱟ᱾ ᱟᱨ ᱱᱤᱛᱚᱜ ᱫᱚ ᱛᱤᱱᱟᱹᱜ ᱴᱟᱭᱤᱢ ᱪᱚᱝ ᱦᱩᱭ ᱟᱠᱟᱱᱟ ᱵᱟᱹᱧ ᱵᱟᱰᱟᱭᱟ᱾ ᱢᱟᱱᱮ ᱤᱧ ᱡᱟᱦᱟᱸ ᱵᱷᱟᱹᱵᱤᱭᱮᱫ ᱟᱹᱧ ᱱᱤᱛᱚᱜ ᱫᱚ ᱱᱟᱦᱟᱜ 11ᱴᱟ ᱠᱷᱚᱱ ᱯᱚᱨᱮ ᱜᱮ ᱵᱟᱡᱟᱣ ᱟᱠᱟᱱᱟ᱾ ᱪᱚᱞᱚ, ᱛᱮᱦᱮᱧ ᱢᱟ ᱥᱚᱱᱰᱮ ᱠᱟᱱᱟ, ᱛᱮᱦᱮᱧ ᱪᱮᱫ ᱠᱚᱧ ᱪᱤᱠᱟᱹ ᱠᱮᱜᱼᱟ ᱤᱱᱟᱹ ᱵᱤᱥᱚᱭ ᱛᱮᱜᱮ ᱟᱯᱮ ᱠᱚ ᱠᱟᱹᱴᱤᱡ ᱤᱧ ᱞᱟᱹᱭ ᱧᱚᱜ ᱟᱯᱮᱭᱟ, ᱤᱱᱟᱹᱜᱮ᱾ ᱟᱨ ᱥᱟᱹᱨᱤ ᱥᱚᱛᱚ ᱠᱟᱛᱷᱟᱧ ᱞᱟᱹᱭᱮᱫᱼᱟ ᱵᱚᱭᱦᱟ ᱠᱚ, ᱤᱧ ᱞᱟᱹᱜᱤᱫ ᱛᱮᱢᱟ ᱤᱧ ᱡᱟᱦᱟᱸ ᱜᱮ ᱛᱷᱟᱢᱵᱽᱱᱮᱞ ᱤᱧ ᱡᱩᱛ ᱠᱟᱜᱼᱟ ᱥᱮ, ᱤᱧ ᱫᱚ ᱟᱹᱰᱤ ᱪᱚᱨᱚᱠ ᱜᱤᱧ ᱵᱩᱡᱷᱟᱹᱣᱟ᱾ ᱟᱨ ᱟᱯᱮ ᱫᱚᱯᱮ ᱠᱩᱥᱤᱭᱟᱜᱼᱟ ᱥᱮ ᱵᱟᱯᱮ ᱠᱩᱥᱤᱭᱟᱜᱼᱟ, ᱦᱚᱲᱟᱜ ᱠᱟᱛᱷᱟ ᱫᱚ ᱵᱟᱹᱧ ᱞᱟᱹᱭ ᱫᱟᱲᱮᱭᱟᱜᱼᱟ, ᱠᱤᱱᱛᱩ ᱤᱧᱟᱹᱜ ᱠᱟᱛᱷᱟ ᱤᱧ ᱞᱟᱹᱭᱮᱫᱼᱟ, ᱤᱧ ᱫᱚ ᱫᱚᱢᱮ ᱜᱤᱧ ᱠᱩᱥᱤᱭᱟᱜᱼᱟ, ᱟᱹᱰᱤ ᱜᱟᱱ ᱜᱤᱧ ᱠᱩᱥᱤᱭᱟᱜᱼᱟ᱾ ᱡᱟᱦᱟᱸ ᱞᱮᱠᱟ ᱜᱤᱧ ᱡᱩᱛ ᱠᱟᱜᱼᱟ, ᱤᱧ ᱫᱚ ᱟᱹᱰᱤ ᱜᱟᱱ ᱜᱤᱧ ᱠᱩᱥᱤᱭᱟᱜᱼᱟ᱾ ᱜᱟᱛᱮ ᱠᱚ, ᱛᱷᱟᱢᱵᱽᱱᱮᱞ ᱢᱟᱵᱚᱱ ᱧᱮᱞ ᱠᱮᱜᱼᱟ, ᱦᱳᱭ ᱪᱮ? ᱱᱤᱛᱚᱜ ᱢᱤᱫᱴᱟᱝ ᱟᱹᱰᱤ ᱪᱚᱨᱚᱠ ᱥᱮᱨᱮᱧ ᱤᱧ ᱟᱹᱜᱩ ᱟᱠᱟᱫ ᱛᱟᱵᱚᱱᱟ, ᱟᱸᱡᱚᱢ ᱧᱚᱜ ᱞᱮᱜᱮ ᱵᱚᱱ, ᱦᱮᱸ? ᱨᱟᱪᱟ ᱨᱮ ᱡᱚᱵᱚᱨᱟ ᱜᱚᱲᱟ ᱨᱮ ᱜᱩᱨᱤᱡ, ᱦᱚᱯᱚᱱ ᱢᱟᱹᱭ ᱫᱚᱦᱚᱭᱚᱭ ᱚᱠᱟᱭᱮᱱᱟ? ᱟᱫᱚ ᱟᱭᱳ ᱯᱟᱹᱨᱤ ᱥᱮᱨᱮᱧ ᱜᱚᱫ ᱠᱮᱜᱼᱟᱭ, ᱦᱚᱯᱚᱱ ᱢᱟᱹᱭ, ᱦᱚᱯᱚᱱ ᱢᱟᱹᱭ, ᱟᱞᱚ ᱯᱮ ᱢᱮᱱᱟ ᱥᱮ, ᱦᱚᱞᱟ ᱥᱤᱸᱜᱟᱹᱲ ᱨᱮᱞᱮ ᱵᱤᱫᱟᱹᱭ ᱠᱮᱫᱮ᱾ ᱦᱚᱞᱟ ᱥᱤᱸᱜᱟᱹᱲ ᱨᱮᱞᱮ ᱵᱤᱫᱟᱹᱭ ᱠᱮᱫᱮ᱾ ᱜᱟᱛᱮ ᱠᱚ, ᱥᱮᱨᱮᱧ ᱦᱚᱸᱵᱚᱱ ᱟᱸᱡᱚᱢ ᱠᱮᱜᱼᱟ, ᱛᱷᱟᱢᱵᱽᱱᱮᱞ ᱦᱚᱸᱵᱚᱱ ᱧᱮᱞ ᱠᱮᱜᱼᱟ, ᱟᱨ ᱛᱮᱦᱮᱧ ᱥᱚᱱᱰᱮ ᱫᱤᱱ ᱨᱮ ᱪᱮᱫ ᱠᱚᱧ ᱪᱤᱠᱟ ᱠᱮᱜᱼᱟ, ᱟᱯᱮ ᱠᱚ ᱥᱟᱞᱟᱜ ᱦᱚᱸ ᱟᱹᱰᱤ ᱜᱟᱱᱤᱧ ᱜᱟᱞᱢᱟᱨᱟᱣ ᱠᱮᱜᱼᱟ᱾ ᱛᱚ ᱵᱷᱤᱰᱤᱭᱳ ᱪᱮᱫ ᱞᱮᱠᱟ ᱦᱩᱭ ᱟᱠᱟᱱᱟ, ᱱᱤᱦᱟᱹᱛᱤ ᱠᱚᱢᱮᱱᱴ ᱨᱮ ᱛᱟᱵᱚᱱ ᱵᱟᱰᱟᱭ ᱦᱚᱪᱚᱧ ᱯᱮ᱾ ᱟᱨ ᱡᱩᱫᱤ ᱯᱮ ᱠᱩᱥᱤ ᱠᱟᱜᱼᱟ, ᱢᱮᱱᱠᱷᱟᱱ ᱞᱟᱭᱤᱠ, ᱥᱮᱭᱟᱨ, ᱥᱟᱵᱥᱠᱨᱟᱭᱤᱵ ᱠᱟᱜ ᱛᱟᱵᱚᱱ ᱯᱮ᱾ ᱟᱨ ᱪᱮᱫ ᱤᱧ ᱞᱟᱹᱭᱟ, ᱡᱟᱫᱟ ᱵᱟᱹᱧ ᱞᱟᱹᱭᱟ᱾ ᱟᱨ ᱪᱚᱞᱚ, ᱱᱤᱛᱚᱜ ᱫᱚᱵᱚᱱ ᱨᱮᱥᱴ ᱠᱟᱹᱴᱤᱡ ᱵᱚᱱ ᱤᱫᱤ ᱧᱚᱜᱟ, ᱤᱱᱟᱹ ᱯᱚᱨᱮ ᱪᱮᱫ ᱱᱟᱜ ᱵᱚᱱ ᱪᱤᱠᱟᱹᱭᱟ ᱛᱟᱭᱚᱢ ᱛᱮᱵᱚᱱ ᱫᱤᱥᱟᱹᱭᱟ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱜᱟᱛᱮ ᱱᱚᱰᱮ ᱜᱤᱧ ᱫᱚᱦᱚ ᱠᱮᱜᱼᱟ᱾ ᱥᱟᱱᱟᱢ ᱠᱚᱜᱮ ᱟᱨ ᱫᱚᱦᱲᱟ ᱤᱧ ᱯᱟᱦᱴᱟ ᱠᱷᱚᱱᱟᱜ ᱥᱟᱹᱜᱩᱱ ᱡᱚᱦᱟᱨ᱾